ᱥᱟᱱᱟᱢ ᱠᱩᱠᱞᱤ ᱛᱚ ᱵᱟᱹᱧ ᱫᱤᱥᱟᱹᱭᱮᱫᱟ᱾ ᱥᱩᱱ ᱨᱮᱭᱟᱜ ᱫᱟᱲᱮ ᱫᱚ ᱢᱮᱱᱟᱜᱼᱟ ᱥᱮ ᱵᱟᱝ? ᱛᱚ ᱚᱱᱟ ᱨᱮᱱᱟᱜ ᱞᱟᱹᱱᱟᱹᱭ ᱫᱚ ᱪᱮᱫ ᱦᱩᱭᱩᱜᱼᱟ? ᱥᱩᱱ ᱨᱮᱭᱟᱜ ᱫᱟᱲᱮ ᱫᱚ ᱢᱮᱱᱟᱜ ᱜᱮᱭᱟ, ᱢᱮᱱ ᱟᱢ ᱟᱡ ᱥᱩᱢᱩᱝ ᱜᱮ ᱛᱟᱦᱮᱱ ᱠᱷᱟᱡ ᱚᱱᱟ ᱨᱮᱭᱟᱜ ᱫᱟᱲᱮ ᱫᱚ ᱵᱟᱹᱱᱩᱜᱼᱟ, ᱢᱮᱱᱠᱷᱟᱱ ᱮᱴᱟᱜ ᱮᱞ ᱥᱚᱸᱜᱮ ᱮ ᱛᱚᱸᱜᱮ ᱞᱮᱱᱠᱷᱟᱡ ᱚᱱᱟ ᱮᱞ ᱨᱮᱭᱟᱜ ᱫᱟᱲᱮ ᱦᱟᱨᱟᱭᱟ᱾ ᱢᱮᱴᱨᱤᱠ ᱤᱱᱴᱟᱨ ᱡᱩᱫᱤᱢ ᱯᱟᱲᱦᱟᱣ ᱞᱮᱱᱠᱷᱟᱱ ᱛᱚ ᱚᱱᱟ ᱛᱮᱫᱚ ᱞᱟᱵᱷ ᱢᱮᱱᱟᱜᱼᱟ, ᱪᱟᱹᱠᱨᱤ ᱧᱟᱢᱚᱜᱼᱟ, ᱟᱨ ᱱᱚᱣᱟ ᱛᱮᱢᱟ ᱪᱮᱫ ᱦᱚᱸ ᱵᱟᱭ ᱧᱟᱢᱚᱜᱼᱟ, ᱚᱱᱠᱟ ᱠᱚ ᱞᱟᱹᱭᱮᱜᱼᱟ᱾ ᱛᱚ ᱪᱮᱫ ᱟᱢ ᱯᱷᱟᱭᱫᱟᱢ ᱧᱮᱞ ᱧᱟᱢᱮᱫᱼᱟ? ᱤᱧ ᱧᱮᱞ ᱧᱟᱢ ᱠᱟᱜ ᱟᱹᱧ ᱡᱮ ᱱᱚᱣᱟ ᱚᱞᱪᱤᱠᱤ ᱯᱟᱲᱦᱟᱣ ᱢᱟᱱᱮ ᱦᱳᱥᱴᱮᱞ ᱡᱟᱦᱟᱸ ᱫᱚ ᱛᱟᱦᱮᱸ ᱨᱮᱱᱟᱜ ᱵᱮᱵᱚᱥᱛᱷᱟ ᱦᱚᱸ ᱢᱮᱱᱟᱜᱼᱟ ᱟᱹᱰᱤ, ᱪᱮᱫᱟᱜ ᱡᱮ ᱱᱚᱣᱟ ᱥᱠᱩᱞ ᱫᱚ ᱦᱟᱸᱜ ᱠᱷᱩᱵ ᱞᱟᱹᱴᱩ ᱫᱚ ᱵᱟᱹᱱᱩᱜᱼᱟ, ᱢᱤᱫᱴᱟᱝ ᱨᱩᱢ ᱢᱮᱱᱟᱜᱼᱟ ᱛᱟᱦᱮᱸ ᱞᱟᱹᱜᱤᱫ ᱛᱮ, ᱚᱱᱠᱟ ᱵᱮᱵᱚᱥᱛᱷᱟ ᱢᱮᱱᱟᱜᱼᱟ, ᱡᱟᱦᱟᱸ ᱨᱮ ᱠᱚᱢ ᱥᱚᱢ ᱵᱟᱝ ᱨᱮᱦᱚᱸ ᱟᱞᱮ ᱱᱚᱝᱠᱟ ᱞᱮ ᱢᱚᱱᱮᱭᱮᱫᱟ ᱡᱮ 40ᱴᱤ ᱜᱤᱫᱽᱨᱟᱹ ᱫᱷᱟᱹᱵᱤᱡ ᱞᱮ ᱫᱚᱦᱚ ᱫᱟᱲᱮᱭᱟᱠᱚᱣᱟ᱾ ᱥᱟᱱᱟᱢ ᱠᱚ ᱡᱚᱦᱟᱨ, ᱤᱧ ᱵᱤᱨᱮᱱᱫᱨᱚ ᱥᱚᱨᱮᱱ, ᱟᱨ ᱱᱚᱰᱮ ᱥᱮᱴᱮᱨ ᱦᱩᱭ ᱠᱟᱱᱟ ᱱᱚᱣᱟ ᱢᱟᱭᱛᱷᱟᱱ ᱨᱮ᱾ ᱢᱟᱭᱛᱷᱟᱱ ᱫᱚ ᱡᱷᱟᱲᱠᱷᱚᱸᱰ ᱯᱚᱱᱚᱛ ᱨᱮ ᱢᱮᱱᱟᱜᱼᱟ, ᱟᱨ ᱱᱚᱰᱮ ᱜᱮ ᱢᱤᱫᱴᱮᱱ ᱥᱠᱩᱞ ᱪᱟᱞᱟᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱟᱥᱲᱟ᱾ ᱟᱨ ᱱᱚᱣᱟ ᱫᱚ All Jharkhand Adivasi Socio Educational and Cultural Association, ᱢᱮᱱᱮᱫ ᱟᱥᱮᱠᱟ ᱥᱮᱫ ᱠᱷᱚᱱ ᱪᱟᱞᱟᱜ ᱠᱟᱱᱟ᱾ ᱟᱨ ᱛᱮᱦᱮᱧ ᱫᱚ ᱵᱤᱱᱤᱰ ᱛᱟᱦᱮᱸ ᱠᱟᱱᱟ, ᱦᱚᱞᱟ ᱠᱷᱚᱱᱟᱜ ᱵᱤᱱᱤᱰ ᱛᱟᱦᱮᱸ ᱠᱟᱱᱟ ᱱᱚᱰᱮ, ᱦᱟᱭᱟᱨ ᱟᱨ ᱞᱳᱣᱟᱨ ᱨᱮᱱᱟᱜ᱾ ᱟᱨ ᱛᱮᱦᱮᱧ ᱫᱚ ᱢᱩᱪᱟᱹᱫ ᱵᱤᱱᱤᱰ ᱛᱟᱦᱮᱸ ᱠᱟᱱᱟ᱾ ᱟᱨ ᱱᱚᱰᱮ ᱱᱚᱣᱟ ᱵᱤᱱᱤᱰ ᱮᱢ ᱚᱠᱛᱮ ᱨᱮ ᱱᱚᱰᱮ ᱥᱮᱴᱮᱨ ᱠᱚ ᱛᱟᱦᱮᱸ ᱠᱟᱱᱟ ᱱᱚᱰᱮᱱ ᱠᱚ ᱢᱟᱪᱮᱫ ᱠᱚ, ᱟᱨ ᱚᱱᱟ ᱥᱟᱶᱛᱮ ᱚᱞᱪᱤᱠᱤ ᱜᱟᱹᱠᱷᱩᱲᱤᱭᱟᱹ ᱠᱚ᱾ ᱛᱚ ᱩᱱᱠᱩ ᱠᱚ ᱥᱟᱞᱟᱜ ᱜᱮᱵᱚᱱ ᱜᱟᱞᱢᱟᱨᱟᱣᱟ, ᱥᱟᱶᱛᱮ ᱡᱟᱦᱟᱸᱭ ᱵᱤᱱᱤᱰ ᱠᱚ ᱚᱞ ᱠᱮᱫ ᱩᱱᱠᱩ ᱠᱚ ᱥᱟᱞᱟᱜ ᱦᱚᱸᱵᱚᱱ ᱜᱟᱞᱢᱟᱨᱟᱣᱟ, ᱩᱱᱠᱩ ᱯᱟᱹᱴᱷᱩᱣᱟᱹ ᱜᱤᱫᱽᱨᱟᱹ ᱠᱚ ᱥᱟᱞᱟᱜ᱾ ᱛᱚ ᱫᱮᱞᱟ ᱵᱚᱱ ᱜᱟᱞᱢᱟᱨᱟᱣ ᱞᱮᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱜᱚᱱᱮᱥ ᱥᱚᱨᱮᱱ, ᱟᱨ ᱤᱧ ᱫᱚ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱠᱩᱞ ᱨᱮᱱ ᱢᱟᱨᱟᱝ ᱢᱟᱪᱮᱫ ᱠᱟᱹᱱᱟᱹᱧ᱾ ᱟᱪᱪᱷᱟ, ᱱᱚᱣᱟ ᱥᱠᱩᱞ ᱫᱚ ᱚᱠᱟ ᱤᱭᱟᱹ ᱥᱮᱫ ᱠᱷᱚᱱ ᱪᱟᱞᱟᱜ ᱠᱟᱱᱟ? ᱢᱟᱱᱮ ᱡᱮᱢᱚᱱ ᱦᱩᱭᱱᱟ, ᱟᱵᱚ ᱡᱷᱟᱲᱠᱷᱚᱸᱰ ᱨᱮᱵᱚᱱ ᱯᱟᱲᱦᱟᱜ ᱠᱟᱱᱟ, ᱡᱮᱢᱚᱱ ᱡᱷᱟᱲᱠᱷᱚᱸᱰ ᱮᱠᱟᱰᱮᱢᱤᱠ ᱠᱟᱣᱩᱱᱥᱤᱞ, ᱛᱚ ᱚᱱᱠᱟᱜᱮ ᱱᱚᱣᱟ ᱥᱠᱩᱞ ᱫᱚ ᱚᱠᱚᱭᱟᱜ, ᱚᱠᱟᱴᱟᱜ ᱥᱚᱝᱥᱛᱷᱟ ᱥᱮᱫ ᱠᱷᱚᱱ ᱥᱮ? ᱱᱚᱣᱟ ᱫᱚ ᱚᱞ ᱡᱷᱟᱲᱠᱷᱚᱸᱰ ᱟᱥᱮᱠᱟ, ᱢᱟᱱᱮ ᱱᱚᱣᱟ ᱫᱚ ᱯᱩᱨᱟᱹ ᱧᱩᱛᱩᱢ ᱠᱚ ᱢᱮᱛᱟᱜ ᱠᱟᱱᱟ ᱚᱞ ᱡᱷᱟᱲᱠᱷᱚᱸᱰ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱟᱱᱮ ᱥᱟᱱᱛᱟᱲ ᱛᱮᱫᱚ᱾ ᱟᱨ ᱱᱚᱣᱟ ᱨᱮ ᱤᱝᱨᱮᱡᱤ ᱨᱮᱱᱟᱜ ᱟᱥᱮᱠᱟ ᱡᱟᱦᱟᱸ ᱥᱚᱨᱴ ᱠᱟᱛᱮᱧ ᱞᱟᱹᱭ ᱮᱫᱟ, Adivasi Socio Educational and Culture Association, ᱡᱟᱦᱟᱸ ᱫᱚ ᱥᱚᱨᱴ ᱛᱮ ᱱᱚᱣᱟ ᱠᱚ ᱟᱥᱮᱠᱟ ᱠᱚ ᱢᱮᱛᱟᱜ ᱠᱟᱱᱟ᱾ ᱱᱚᱣᱟ ᱠᱷᱚᱱ ᱪᱟᱹᱞᱩᱜ ᱠᱟᱱᱟ ᱱᱚᱣᱟ᱾ ᱟᱨ ᱱᱚᱣᱟ ᱨᱮᱱᱟᱜ ᱵᱳᱨᱰ ᱫᱚ ᱦᱟᱸᱜ ᱱᱩᱭ ᱥᱚᱝᱥᱛᱷᱟ ᱜᱮ, ᱡᱟᱦᱟᱸ ᱚᱞ ᱡᱷᱟᱲᱠᱷᱚᱸᱰ ᱟᱥᱮᱠᱟ ᱢᱮᱱᱟᱭᱟ, ᱩᱱᱤᱜᱮ ᱱᱚᱣᱟ ᱫᱚ ᱜᱚᱴᱷᱚᱱ ᱠᱟᱫᱟᱭ ᱦᱟᱸᱜ᱾ ᱟᱨ ᱚᱱᱟ ᱜᱚᱴᱷᱚᱱ ᱛᱮᱜᱮ ᱱᱚᱣᱟ ᱥᱠᱩᱞ ᱫᱚ ᱱᱚᱣᱟ ᱯᱷᱟᱨᱢᱟᱞ ᱞᱮᱠᱟᱛᱮ ᱢᱟᱱᱮ ᱠᱞᱟᱥ ᱣᱟᱭᱤᱡᱽ ᱱᱚᱣᱟ ᱥᱠᱩᱞ, ᱢᱟᱱᱮ ᱱᱚᱣᱟ ᱯᱟᱲᱦᱟᱣ ᱪᱟᱹᱞᱩᱜ ᱠᱟᱱᱟ, ᱡᱟᱦᱟᱸ ᱫᱚ 5 ᱫᱷᱟᱹᱨᱤᱡ ᱪᱟᱹᱞᱩᱜ ᱠᱟᱱᱟ᱾ ᱟᱪᱪᱷᱟ, ᱟᱥᱮᱠᱟ ᱥᱮᱫ ᱠᱷᱚᱱ ᱟᱨ ᱪᱮᱫ ᱞᱮᱠᱟ ᱟᱵᱚ ᱚᱞᱪᱤᱠᱤ ᱯᱟᱥᱱᱟᱣ ᱞᱟᱹᱜᱤᱫ ᱛᱮ ᱪᱮᱫ ᱞᱮᱠᱟ, ᱪᱮᱫ ᱠᱚ ᱠᱟᱹᱢᱤ ᱦᱚᱨᱟ ᱪᱟᱞᱟᱜ ᱠᱟᱱᱟ ᱟᱨ? ᱟᱥᱮᱠᱟ ᱱᱚᱣᱟ ᱚᱞᱪᱤᱠᱤ ᱯᱟᱥᱱᱟᱣ ᱞᱟᱹᱜᱤᱫ ᱛᱚ ᱟᱹᱰᱤ ᱟᱹᱰᱤ ᱨᱚᱠᱚᱢ ᱠᱟᱹᱢᱤ ᱦᱚᱨᱟᱭ ᱪᱟᱹᱞᱩᱭᱮᱫᱟ᱾ ᱡᱮᱢᱚᱱ ᱱᱚᱣᱟ ᱢᱟ ᱢᱤᱫᱴᱟᱝ, ᱱᱚᱜᱼᱚᱭ ᱢᱤᱫᱴᱟᱝ ᱠᱟᱹᱢᱤ ᱦᱚᱨᱟ ᱡᱟᱦᱟᱸ ᱦᱩᱭᱮᱱ, ᱯᱷᱟᱨᱢᱟᱞ ᱞᱮᱠᱟᱛᱮ ᱢᱤᱫᱴᱟᱝ ᱡᱟᱦᱟᱸ ᱥᱮᱪᱮᱫ ᱟᱠᱷᱲᱟ ᱱᱚᱣᱟ ᱪᱟᱹᱞᱩᱭᱮᱫᱟᱭ, ᱟᱨ ᱱᱚᱱ ᱯᱷᱟᱨᱢᱟᱞ ᱞᱮᱠᱟ ᱛᱮᱦᱚᱸ ᱥᱮᱪᱮᱫ ᱟᱠᱷᱲᱟ ᱪᱟᱹᱞᱩᱭᱮᱫᱟᱭ, ᱡᱟᱦᱟᱸ ᱫᱚ ᱱᱚᱣᱟ ᱫᱷᱟᱱᱵᱟᱫᱽ ᱰᱤᱥᱴᱨᱤᱠᱴ ᱨᱮ ᱟᱹᱰᱤ ᱡᱟᱭᱜᱟ ᱥᱮ ᱱᱚᱣᱟ ᱡᱟᱦᱟᱸ ᱛᱤᱱᱟᱹᱜ ᱡᱤᱞᱟᱹ ᱠᱚ ᱢᱮᱱᱟᱜᱼᱟ ᱡᱷᱟᱲᱠᱷᱚᱸᱰ ᱨᱮ, ᱡᱚᱛᱚ ᱡᱤᱞᱟᱹ ᱨᱮᱜᱮ ᱱᱩᱭᱟᱜ ᱯᱟᱥᱱᱟᱣ ᱨᱮᱱᱟᱜ, ᱢᱟᱱᱮ ᱯᱟᱥᱱᱟᱣ ᱨᱮᱱᱟᱜ ᱮ ᱪᱮᱥᱴᱟᱭᱮᱫᱟᱭ᱾ ᱢᱮᱱᱠᱷᱟᱱ ᱠᱤᱪᱷᱩ ᱠᱤᱪᱷᱩ ᱡᱤᱞᱟᱹ ᱨᱮ ᱢᱮᱱᱟᱜ ᱛᱟᱭᱟ, ᱟᱭᱟᱜ ᱵᱨᱟᱧᱪ ᱠᱚ ᱢᱮᱱᱟᱜ ᱛᱟᱭᱟ, ᱡᱟᱦᱟᱸ ᱫᱚ ᱚᱱᱠᱟ ᱞᱮᱠᱟ ᱫᱚ ᱮᱠᱷᱚᱱ ᱱᱤᱛᱚᱜ ᱡᱟᱦᱟᱸ ᱱᱚᱣᱟ ᱠᱳᱨᱳᱱᱟ ᱤᱭᱟᱹᱛᱮ ᱦᱟᱹᱯᱤᱫ ᱧᱚᱜ ᱟᱠᱟᱱᱟ, ᱢᱮᱱᱠᱷᱟᱱ ᱪᱟᱹᱞᱩ ᱫᱚ ᱪᱟᱹᱞᱩᱜ ᱠᱟᱱᱟ᱾ ᱚᱱᱟ ᱠᱚᱨᱮ ᱫᱚ ᱤᱛᱩᱱ ᱟᱥᱲᱟ ᱢᱮᱱᱛᱮ, ᱢᱟᱱᱮ ᱡᱟᱦᱟᱸ ᱫᱚ ᱱᱚᱱ ᱯᱷᱟᱨᱢᱟᱞ ᱮᱰᱩᱠᱮᱥᱚᱱ ᱪᱟᱹᱞᱩᱜ ᱠᱟᱱᱟ, ᱡᱟᱦᱟᱸ ᱫᱚ ᱚᱸᱰᱮ ᱫᱚ ᱱᱩᱠᱩ ᱢᱟᱱᱮ ᱪᱤᱠᱤ ᱚᱸᱰᱮ ᱫᱚᱠᱚ ᱥᱮᱬᱟ ᱟᱠᱚ ᱠᱟᱱᱟ᱾ ᱡᱟᱦᱟᱸ ᱨᱮ ᱱᱚᱜᱼᱚᱭ ᱡᱮ ᱵᱤᱱᱤᱰ ᱦᱩᱭᱩᱜ ᱠᱟᱱᱟ, ᱞᱚᱭᱟᱨ ᱦᱟᱭᱟᱨ ᱱᱚᱝᱠᱟ ᱢᱤᱫᱴᱟᱝ ᱠᱞᱟᱥ ᱦᱮᱱᱟᱜᱼᱟ, ᱡᱟᱦᱟᱸ ᱫᱚ ᱢᱟᱱᱮ ᱵᱩᱡᱽ ᱠᱟᱜ ᱢᱮ ᱢᱤᱫᱴᱟᱝ ᱱᱚᱣᱟ ᱫᱚ ᱡᱟᱦᱟᱸ ᱫᱚ ᱰᱤᱯᱞᱳᱢᱟ ᱞᱮᱠᱟ, ᱢᱟᱱᱮ ᱩᱱᱤ ᱫᱚ ᱱᱚᱰᱮ ᱠᱷᱚᱱ ᱫᱚ ᱩᱱᱠᱩ ᱚᱞ ᱪᱤᱠᱤ ᱛᱮ ᱯᱩᱥᱴᱟᱹ ᱥᱟᱺᱦᱤᱡ, ᱢᱟᱱᱮ ᱚᱞ ᱪᱤᱠᱤ ᱠᱚ ᱵᱟᱰᱟᱭᱟᱠᱚ, ᱥᱮᱪᱮᱫᱚᱜᱼᱟ ᱠᱚ, ᱥᱟᱶᱛᱮ ᱥᱟᱶᱛᱟ ᱥᱮᱪᱮᱫ, ᱢᱟᱱᱮ ᱥᱟᱱᱛᱟᱲᱤ ᱥᱟᱶᱛᱟ ᱨᱮᱱᱟᱜ ᱡᱟᱵᱚᱛᱤᱭᱚ ᱡᱟᱦᱟᱸ ᱟᱹᱨᱤᱪᱟᱹᱞᱤ ᱠᱚ ᱢᱮᱱᱟᱜᱼᱟ, ᱚᱱᱟ ᱠᱚᱭ ᱥᱮᱪᱮᱫ ᱮᱫ ᱠᱚᱣᱟ᱾ ᱱᱚᱣᱟ ᱜᱮ ᱵᱤᱥᱮᱥ ᱢᱚᱦᱚᱛᱛᱚ ᱟᱛᱮ ᱱᱚᱣᱟ ᱮᱰᱩᱠᱮᱥᱚᱱ ᱫᱚ ᱪᱟᱹᱞᱩᱜ ᱠᱟᱱᱟ᱾ ᱡᱷᱟᱲᱠᱷᱚᱸᱰ ᱨᱮ ᱱᱚᱝᱠᱟᱱ ᱥᱠᱩᱞ ᱱᱚᱰᱮ ᱪᱟᱹᱞᱩᱜ ᱠᱟᱱᱟ᱾ ᱟᱨ ᱱᱚᱰᱮ ᱦᱟᱸᱜ ᱟᱹᱰᱤ ᱜᱟᱱ ᱦᱚᱲ ᱠᱚ ᱢᱮᱱᱟ ᱪᱮ ᱟᱞᱮ ᱦᱚᱸ ᱱᱚᱰᱮ ᱟᱯᱱᱟᱨ ᱜᱤᱫᱽᱨᱟᱹ ᱢᱟᱱᱮ ᱠᱚ ᱚᱞᱚᱜ ᱯᱟᱲᱦᱟᱜ ᱞᱟᱹᱜᱤᱫ ᱠᱚ ᱢᱚᱛᱞᱚᱵ ᱠᱚ ᱵᱷᱮᱡᱟ ᱠᱚᱣᱟ, ᱮᱱᱠᱷᱟᱱ ᱱᱚᱰᱮ ᱚᱱᱠᱟ ᱛᱟᱦᱮᱸ ᱨᱮᱱᱟᱜ ᱵᱮᱵᱚᱥᱛᱷᱟ ᱥᱮ ᱚᱲᱟᱜ ᱠᱷᱚᱱ ᱜᱮ ᱪᱟᱞᱟᱜ ᱦᱤᱡᱩᱜ ᱦᱩᱭᱩᱜ ᱛᱟᱭᱟ᱾ ᱛᱚ ᱚᱱᱟ ᱠᱚ ᱵᱤᱥᱚᱭ ᱱᱤᱭᱮᱛᱮ ᱢᱚᱛᱞᱚᱵ ᱪᱮᱫ ᱱᱚᱰᱮ ᱢᱚᱛᱞᱚᱵ ᱚᱱᱠᱟ ᱜᱚᱴᱟ ᱦᱩᱭ ᱠᱟᱱᱟ ᱥᱮ ᱚᱠᱟ ᱞᱮᱠᱟ ᱱᱚᱰᱮ ᱯᱮ ᱪᱟᱹᱞᱩᱭ ᱛᱟᱦᱮᱱᱟ? ᱱᱚᱰᱮ ᱫᱚ ᱦᱟᱸᱜ ᱢᱟᱱᱮ ᱦᱳᱥᱴᱮᱞ ᱡᱟᱦᱟᱸ ᱫᱚ ᱛᱟᱦᱮᱸ ᱨᱮᱱᱟᱜ ᱵᱮᱵᱚᱥᱛᱷᱟ ᱦᱚᱸ ᱢᱮᱱᱟᱜᱼᱟ ᱟᱹᱰᱤ, ᱪᱮᱫᱟᱜ ᱡᱮ ᱱᱚᱣᱟ ᱥᱠᱩᱞ ᱫᱚ ᱦᱟᱸᱜ ᱠᱷᱩᱵ ᱞᱟᱹᱴᱩ ᱫᱚ ᱵᱟᱹᱱᱩᱜᱼᱟ, ᱢᱤᱫᱴᱟᱝ ᱨᱩᱢ ᱢᱮᱱᱟᱜᱼᱟ, ᱛᱟᱦᱮᱸ ᱞᱟᱹᱜᱤᱫ ᱛᱮ ᱚᱱᱠᱟ ᱵᱮᱵᱚᱥᱛᱷᱟ ᱢᱮᱱᱟᱜᱼᱟ, ᱡᱟᱦᱟᱸ ᱨᱮ ᱠᱚᱢ ᱥᱮ ᱠᱚᱢ ᱵᱟᱝ ᱨᱮᱦᱚᱸ ᱟᱞᱮ ᱱᱚᱝᱠᱟ ᱞᱮ ᱢᱚᱱᱮᱭᱮᱫᱟ ᱡᱮ 40ᱴᱤ ᱜᱤᱫᱽᱨᱟᱹ ᱫᱷᱟᱹᱵᱤᱡ ᱞᱮ ᱫᱚᱦᱚ ᱫᱟᱲᱮᱭᱟᱠᱚᱣᱟ, ᱟᱨ ᱠᱚ ᱛᱟᱦᱮᱱ ᱠᱟᱱ ᱜᱮᱭᱟ᱾ ᱟᱨ ᱠᱟᱛᱷᱟ ᱱᱚᱝᱠᱟ ᱦᱮᱱᱟᱜᱼᱟ, ᱡᱮᱢᱚᱱ ᱱᱚᱰᱮ ᱜᱮ ᱦᱟᱸᱜ ᱡᱟᱦᱟᱸᱭ ᱠᱚ ᱚᱞᱚᱜ ᱯᱟᱲᱦᱟᱜ ᱜᱤᱫᱽᱨᱟᱹ, ᱟᱫᱚ ᱩᱱᱤ ᱥᱴᱮᱱᱰᱟᱨᱰ 1 ᱠᱷᱚᱱ 5 ᱫᱷᱟᱹᱨᱤᱡ ᱡᱟᱦᱟᱸᱭ ᱯᱟᱲᱦᱟᱜ ᱠᱟᱱᱟ, ᱟᱫᱚ ᱩᱱᱤ ᱱᱤᱭᱟᱹ 1 ᱠᱷᱚᱱ 5 ᱫᱷᱟᱹᱨᱤᱡ ᱱᱚᱰᱮ ᱜᱮ ᱯᱟᱲᱦᱟᱜ ᱟᱭ, ᱮᱱᱠᱷᱟᱱ ᱯᱚᱨᱮᱛᱮ ᱩᱱᱤ ᱢᱚᱛᱞᱚᱵ ᱮᱴᱟᱜ ᱜᱚᱵᱷᱚᱨᱱᱢᱮᱱᱴ ᱥᱠᱩᱞ ᱠᱚᱨᱮ ᱩᱱᱤ ᱯᱟᱲᱦᱟᱜ ᱞᱟᱹᱜᱤᱫ ᱢᱟᱱᱮ ᱩᱱᱤ ᱢᱟᱱᱱᱚᱛᱟᱭ ᱧᱟᱢᱟ ᱥᱮ ᱵᱟᱝ, ᱩᱱᱤ ᱚᱞᱚᱜ ᱯᱟᱲᱦᱟᱣ ᱫᱟᱲᱮᱭᱟᱜᱼᱟ ᱥᱮ ᱵᱟᱝ, ᱱᱤᱭᱟᱹ ᱦᱚᱸ ᱵᱮᱥ ᱢᱚᱛᱞᱚᱵ ᱩᱱᱠᱩ ᱠᱚ ᱚᱱᱠᱟ ᱠᱚ ᱩᱭᱦᱟᱹᱨᱟ ᱢᱮᱱᱛᱮ᱾ ᱟᱫᱚ ᱱᱤᱭᱟᱹ ᱵᱟᱠᱷᱨᱟ ᱛᱮ ᱩᱱᱠᱩ ᱢᱚᱛᱞᱚᱵ ᱱᱤᱭᱟᱹ ᱪᱮᱫ ᱡᱟᱦᱟᱸ ᱩᱭᱦᱟᱹᱨ ᱢᱮᱱᱟᱜᱼᱟ? ᱱᱚᱰᱮ ᱠᱷᱚᱱ ᱡᱟᱦᱟᱸᱭ ᱜᱤᱫᱽᱨᱟᱹ 1 ᱠᱷᱚᱱ 5 ᱫᱷᱟᱹᱵᱤᱡ ᱠᱚ ᱯᱟᱲᱦᱟᱜ ᱠᱟᱱᱟ ᱠᱚ, ᱩᱱᱠᱩ ᱫᱚ ᱱᱚᱝᱠᱟ ᱥᱮᱪᱮᱫ ᱮᱫ ᱠᱚᱣᱟ, ᱡᱟᱦᱟᱸ ᱫᱚ ᱱᱚᱰᱮ ᱫᱚ ᱥᱟᱱᱛᱟᱲᱤ ᱢᱤᱰᱤᱭᱟᱢ ᱛᱮᱞᱮ ᱯᱟᱲᱦᱟᱣᱮᱫ ᱠᱚᱣᱟ, ᱢᱮᱱᱠᱷᱟᱱ ᱚᱱᱟ ᱥᱟᱶᱛᱮ ᱟᱞᱮ ᱡᱷᱟᱲᱠᱷᱚᱸᱰ ᱥᱚᱨᱠᱟᱨ ᱨᱮᱱᱟᱜ ᱡᱟᱦᱟᱸ ᱥᱤᱞᱮᱵᱟᱥ ᱠᱟᱱᱟ ᱥᱮ ᱥᱮᱱᱴᱨᱟᱞ ᱜᱚᱵᱷᱚᱨᱱᱢᱮᱱᱴ ᱡᱟᱦᱟᱸ ᱥᱤᱞᱮᱵᱟᱥ ᱠᱚ ᱢᱮᱱᱟᱜᱼᱟ, ᱚᱱᱟ ᱨᱮᱱᱟᱜ ᱡᱟᱦᱟᱸ ᱤᱝᱨᱮᱡᱤ, ᱦᱤᱱᱫᱤ, ᱡᱟᱦᱟᱸ ᱵᱷᱟᱥᱟ, ᱡᱟᱦᱟᱸ ᱫᱚ ᱞᱮᱝᱜᱩᱭᱮᱡᱽ, ᱚᱱᱟ ᱫᱚ ᱦᱟᱸᱜ ᱚᱱᱟ ᱠᱚᱞᱮ ᱥᱮᱬᱟ ᱟᱠᱚ ᱠᱟᱱᱟ ᱵᱷᱟᱜᱮ ᱴᱷᱤᱠ᱾ ᱚᱱᱟ ᱠᱚᱦᱚᱸ, ᱢᱟᱱᱮ, ᱦᱤᱱᱫᱤ ᱦᱚᱸ ᱤᱝᱞᱤᱥ ᱦᱚᱸ ᱩᱱᱤ ᱫᱚ ᱜᱤᱫᱽᱨᱟᱹ ᱫᱚᱭ ᱥᱮᱬᱟᱭᱮᱫᱟ᱾ ᱪᱮᱫᱟᱜ ᱡᱮ ᱱᱤᱭᱟᱹ ᱯᱚᱨᱮ ᱫᱚ ᱟᱨᱦᱚᱸ ᱥᱠᱩᱞ ᱫᱚ ᱵᱟᱹᱱᱩᱜᱼᱟ ᱦᱟᱸᱜ, ᱡᱟᱦᱟᱸ ᱫᱚ 5 ᱠᱷᱚᱱ ᱪᱮᱛᱟᱱ 6 ᱨᱮ ᱩᱱᱤ ᱦᱟᱸᱜ ᱱᱚᱣᱟ ᱥᱟᱱᱛᱟᱲᱤ ᱢᱤᱰᱤᱭᱟᱢ ᱛᱮ ᱧᱟᱢ ᱫᱟᱭ, ᱱᱚᱝᱠᱟᱱᱟᱜ ᱵᱟᱹᱱᱩᱜ ᱛᱮ ᱟᱞᱮ ᱚᱱᱠᱟᱱᱟᱜ ᱵᱮᱵᱚᱥᱛᱷᱟ ᱦᱮᱱᱟᱜᱼᱟ, ᱡᱟᱦᱟᱸ ᱫᱚ ᱩᱱᱤ ᱜᱤᱫᱽᱨᱟᱹ ᱱᱚᱰᱮ ᱠᱷᱚᱱ ᱯᱟᱲᱦᱟᱣ ᱠᱟᱛᱮ ᱩᱱᱤ ᱤᱝᱞᱤᱥ ᱢᱤᱰᱤᱭᱟᱢ ᱨᱮᱦᱚᱸᱭ ᱪᱟᱞᱟᱣ ᱫᱟᱲᱮᱭᱟᱜᱼᱟᱭ, ᱦᱤᱱᱫᱤ ᱢᱤᱰᱤᱭᱟᱢ ᱨᱮᱦᱚᱸᱭ ᱪᱟᱞᱟᱣ ᱫᱟᱲᱮᱭᱟᱜᱼᱟ, ᱡᱟᱦᱟᱸᱴᱟᱜ ᱥᱠᱩᱞ ᱨᱮᱜᱮ ᱢᱚᱱᱮ ᱚᱸᱰᱮ ᱪᱟᱞᱟᱣ ᱫᱟᱲᱮᱭᱟᱜᱼᱟ᱾ ᱱᱚᱣᱟ ᱥᱠᱩᱞ ᱫᱚ ᱟᱨᱦᱚᱸ ᱱᱚᱣᱟ ᱨᱮᱱᱟᱜ ᱭᱩᱰᱟᱭᱤᱥ ᱠᱳᱰ ᱢᱮᱱᱟᱜᱼᱟ, ᱡᱟᱦᱟᱸ ᱫᱚ ᱱᱚᱣᱟ ᱨᱮᱱᱟᱜ ᱞᱮᱠᱷᱟ ᱡᱚᱠᱷᱟ ᱥᱚᱨᱠᱟᱨ ᱴᱷᱮᱱ ᱢᱮᱱᱟᱜᱼᱟ, ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ, ᱛᱤᱱᱟᱹᱜ ᱵᱟᱝ᱾ ᱚᱱᱟ ᱤᱭᱟᱹᱛᱮ ᱱᱚᱰᱮᱱ ᱠᱚ ᱜᱤᱫᱽᱨᱟᱹ ᱫᱚ ᱮᱴᱟᱜ ᱡᱟᱭᱜᱟ ᱦᱚᱸᱠᱚ ᱦᱟᱛᱟᱣᱮᱫ ᱠᱚᱣᱟ, ᱦᱟᱛᱟᱣ ᱠᱚᱣᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱟᱥᱟ ᱦᱮᱢᱵᱨᱚᱢ᱾ ᱟᱪᱪᱷᱟ, ᱱᱚᱰᱮ ᱫᱚ ᱟᱢ ᱵᱤᱱᱤᱰ ᱚᱞ ᱜᱮᱢ ᱦᱮᱡ ᱞᱮᱱᱟ ᱥᱮ ᱪᱮᱫ ᱞᱟᱹᱜᱤᱫ ᱮᱢ ᱦᱮᱡ ᱞᱮᱱᱟ? ᱵᱤᱱᱤᱰ ᱚᱞ ᱜᱮ᱾ ᱦᱟᱭᱟᱨ ᱨᱮᱱᱟᱜ ᱧᱟᱢ ᱠᱮᱫᱟ᱾ ᱟᱪᱪᱷᱟ, ᱧᱮᱞᱚᱜ ᱠᱟᱱᱟ ᱡᱮ ᱢᱮᱱᱮᱫ ᱟᱠᱚ ᱡᱮ ᱚᱞᱪᱤᱠᱤ ᱥᱠᱨᱤᱯᱴ, ᱚᱞᱪᱤᱠᱤ ᱞᱤᱯᱤ ᱫᱚ ᱵᱟᱹᱲᱤᱡ ᱜᱮᱭᱟ᱾ ᱟᱹᱰᱤᱜᱟᱱ ᱱᱚᱱᱛᱮ ᱫᱩᱢᱠᱟ ᱥᱮᱫ ᱨᱮᱱ ᱠᱚ ᱢᱮᱱᱫᱟ ᱚᱞᱪᱤᱠᱤ ᱥᱠᱨᱤᱯᱴ ᱫᱚ ᱵᱟᱹᱲᱤᱡ ᱜᱮᱭᱟ, ᱟᱨ ᱫᱮᱣᱱᱟᱜᱽᱨᱤ ᱛᱮᱵᱚᱱ ᱯᱟᱲᱦᱟᱜᱼᱟ᱾ ᱢᱮᱱᱠᱷᱟᱱ ᱮᱱᱛᱮ ᱨᱮᱦᱚᱸ ᱱᱚᱰᱮ ᱟᱢ ᱚᱞᱪᱤᱠᱤ ᱨᱮᱱᱟᱜ ᱵᱤᱱᱤᱰ ᱚᱞᱮᱢ ᱦᱮᱡ ᱟᱠᱟᱱᱟ, ᱛᱚ ᱪᱮᱫ ᱢᱚᱱᱮ ᱠᱟᱛᱮᱢ ᱦᱮᱡ ᱟᱠᱟᱱᱟ? ᱞᱤᱯᱤ ᱫᱚ ᱡᱚᱛᱚ ᱞᱤᱯᱤ ᱜᱮ ᱱᱟᱯᱟᱭ ᱜᱮᱭᱟ᱾ ᱟᱨ ᱡᱟᱦᱟᱸ ᱫᱚ ᱥᱟᱱᱛᱟᱲᱤ ᱞᱟᱹᱜᱤᱫ ᱛᱮ ᱡᱮᱢᱚᱱ ᱚᱞᱪᱤᱠᱤ ᱢᱮᱱᱟᱜᱼᱟ, ᱛᱚ ᱱᱚᱣᱟ ᱞᱤᱯᱤ ᱵᱤᱨᱳᱫᱷ ᱩᱪᱤᱛ ᱵᱟᱝ ᱠᱟᱱ ᱛᱟᱠᱚᱣᱟ ᱥᱟᱱᱛᱟᱲ ᱯᱟᱨᱜᱟᱱᱟ ᱨᱮᱱ ᱦᱚᱲ ᱥᱮ ᱡᱟᱦᱟᱸ ᱨᱮᱱ ᱜᱮ᱾ ᱟᱪᱪᱷᱟ, ᱡᱟᱦᱟᱸᱭ ᱱᱤᱛᱚᱜ ᱯᱟᱲᱦᱟᱜ ᱠᱚ ᱢᱮᱱᱟ, ᱚᱞᱪᱤᱠᱤ ᱡᱩᱫᱤ ᱯᱟᱲᱦᱟᱜ ᱠᱚ ᱢᱮᱱᱟ, ᱛᱚ ᱩᱱᱠᱩ ᱪᱮᱫ ᱮᱢ ᱢᱮᱛᱟ ᱠᱚᱣᱟ, ᱱᱚᱰᱮ ᱠᱚ ᱦᱤᱡᱩᱜᱼᱟ? ᱚᱵᱚᱥᱥᱳᱭ, ᱠᱟᱨᱚᱱ ᱡᱷᱟᱲᱠᱷᱚᱸᱰ ᱨᱮ ᱢᱟᱱᱮ ᱚᱞᱪᱤᱠᱤ ᱨᱮᱱᱟᱜ ᱡᱟᱦᱟᱸ ᱤᱭᱟᱹ ᱢᱮᱱᱟᱜᱼᱟ, ᱤᱛᱩᱱ ᱟᱥᱲᱟ ᱠᱚ, ᱚᱱᱟ ᱟᱹᱰᱤ ᱠᱚᱢ ᱜᱮᱭᱟ᱾ ᱚᱱᱟ ᱢᱩᱫᱽᱨᱮ ᱱᱚᱣᱟ ᱡᱷᱟᱲᱠᱷᱚᱸᱰ ᱯᱚᱱᱚᱛ ᱨᱮᱱᱟᱜ ᱱᱚᱰᱮ ᱢᱟᱭᱛᱷᱟᱱ ᱨᱮ ᱡᱮᱦᱮᱛᱩ ᱢᱮᱱᱟᱜᱼᱟ ᱚᱞᱪᱤᱠᱤ ᱥᱮᱬᱟ ᱞᱟᱹᱜᱤᱫ ᱛᱮ, ᱚᱞᱪᱤᱠᱤ ᱢᱤᱰᱤᱭᱟᱢ ᱛᱮᱜᱮ ᱯᱟᱲᱦᱟᱣ ᱦᱩᱭᱩᱜ ᱠᱟᱱᱟ ᱱᱚᱰᱮ᱾ ᱛᱚ ᱢᱮᱛᱟ ᱠᱚᱣᱟᱧ ᱱᱚᱣᱟ ᱜᱮ ᱡᱮ ᱦᱤᱡᱩᱜ ᱯᱮ, ᱱᱚᱰᱮ ᱮᱰᱢᱤᱥᱚᱱ ᱦᱟᱛᱟᱣ ᱯᱮ, ᱱᱚᱰᱮ ᱥᱠᱩᱞ ᱫᱤᱱᱟᱹᱢ ᱫᱤᱱ ᱪᱟᱹᱞᱩᱜ ᱠᱟᱱᱟ, ᱛᱟᱨᱯᱚᱨ ᱦᱳᱥᱴᱮᱞ ᱦᱚᱸ ᱢᱮᱱᱟᱜᱼᱟ, ᱯᱟᱲᱦᱟᱜ ᱨᱮᱱᱟᱜ ᱥᱩᱵᱤᱫᱷᱟ ᱢᱮᱱᱟᱜᱼᱟ, 1 ᱠᱷᱚᱱ 5 ᱫᱷᱟᱹᱵᱤᱡ ᱯᱟᱲᱦᱟᱜ ᱪᱟᱹᱞᱩ ᱛᱟᱦᱮᱸᱫ᱾ ᱟᱛᱳ ᱵᱟᱜᱽᱫᱩᱰᱤ, ᱚᱞ ᱡᱷᱟᱲᱠᱷᱚᱸᱰ ᱟᱥᱮᱠᱟ ᱪᱟᱸᱜᱟ ᱠᱩᱲᱢᱩ ᱜᱳᱵᱤᱱᱫᱯᱩᱨ ᱯᱟᱦᱴᱟ ᱥᱮᱫ ᱠᱷᱚᱱ᱾ ᱟᱨ ᱛᱤᱦᱤᱧ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱢᱟᱭᱛᱷᱟᱱ ᱱᱚᱰᱮ ᱵᱤᱰᱟᱹᱣ ᱮᱢᱤᱧ ᱦᱮᱡ ᱟᱠᱟᱱᱟ᱾ ᱛᱚ ᱵᱤᱰᱟᱹᱣ ᱫᱚ ᱚᱠᱟᱴᱟᱜ ᱨᱮᱱᱟᱜ ᱮᱢ ᱚᱞ ᱠᱮᱜᱼᱟ? ᱞᱳᱣᱟᱨ ᱨᱮᱭᱟᱜ᱾ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱵᱮᱥ ᱜᱮ᱾ ᱢᱤᱫᱴᱮᱱ ᱜᱟᱱ ᱚᱱᱠᱟᱱᱟᱜ ᱠᱩᱠᱞᱤ ᱞᱟᱹᱭ ᱢᱮ᱾ ᱥᱟᱱᱟᱢ ᱠᱩᱠᱞᱤ ᱛᱚ ᱵᱟᱹᱧ ᱫᱤᱥᱟᱹᱭᱮᱫᱟ᱾ ᱥᱩᱱ ᱨᱮᱭᱟᱜ ᱫᱟᱲᱮ ᱫᱚ ᱢᱮᱱᱟᱜᱼᱟ ᱥᱮ ᱵᱟᱝ? ᱛᱚ ᱚᱱᱟ ᱨᱮᱱᱟᱜ ᱞᱟᱹᱱᱟᱹᱭ ᱫᱚ ᱪᱮᱫ ᱦᱩᱭᱩᱜᱼᱟ? ᱥᱩᱱ ᱨᱮᱭᱟᱜ ᱫᱟᱲᱮ ᱫᱚ ᱢᱮᱱᱟᱜ ᱜᱮᱭᱟ, ᱟᱢ ᱟᱡ ᱥᱩᱢᱩᱝ ᱜᱮ ᱛᱟᱦᱮᱱ ᱠᱷᱟᱡ ᱚᱱᱟ ᱨᱮᱭᱟᱜ ᱫᱟᱲᱮ ᱫᱚ ᱵᱟᱹᱱᱩᱜᱼᱟ, ᱢᱮᱱᱠᱷᱟᱱ ᱮᱴᱟᱜ ᱮᱞ ᱥᱚᱸᱜᱮ ᱮ ᱛᱚᱸᱜᱮ ᱞᱮᱱᱠᱷᱟᱡ ᱚᱱᱟ ᱮᱞ ᱨᱮᱭᱟᱜ ᱫᱟᱲᱮ ᱦᱟᱨᱟᱭᱟᱭ᱾ ᱟᱪᱪᱷᱟ, ᱚᱞᱪᱤᱠᱤ ᱯᱟᱲᱦᱟᱣ ᱛᱮ ᱟᱢ ᱡᱟᱦᱟᱱᱟᱜ ᱮᱢ ᱵᱩᱡᱷᱟᱹᱣᱮᱫᱼᱟ? ᱪᱮᱫ, ᱢᱟᱱᱮ, ᱯᱚᱨᱦᱚᱢ ᱵᱩᱡᱷᱟᱹᱣᱮᱫᱼᱟ ᱥᱮ ᱯᱷᱟᱭᱫᱟᱢ ᱵᱩᱡᱷᱟᱹᱣᱮᱫᱼᱟ? ᱪᱮᱫ ᱯᱷᱟᱭᱫᱟᱢ ᱵᱩᱡᱷᱟᱹᱣᱮᱫᱼᱟ? ᱡᱟᱦᱟᱸᱭ ᱠᱚ ᱢᱮᱱᱮᱫᱼᱟ ᱡᱮ ᱱᱚᱣᱟ ᱯᱟᱲᱦᱟᱣ ᱛᱮᱫᱚ ᱞᱚᱥ ᱜᱮᱭᱟ, ᱡᱩᱫᱤ ᱟᱢ ᱢᱮᱴᱨᱤᱠ ᱤᱱᱴᱟᱨ ᱡᱩᱫᱤᱢ ᱯᱟᱲᱦᱟᱣ ᱞᱮᱱᱠᱷᱟᱱ ᱛᱚ ᱚᱱᱟ ᱛᱮᱫᱚ ᱞᱟᱵᱷ ᱢᱮᱱᱟᱜᱼᱟ, ᱪᱟᱹᱠᱨᱤ ᱧᱟᱢᱚᱜᱼᱟ, ᱟᱨ ᱱᱚᱣᱟ ᱛᱮᱢᱟ ᱪᱮᱫ ᱦᱚᱸ ᱵᱟᱭ ᱧᱟᱢᱚᱜᱼᱟ, ᱚᱱᱠᱟ ᱠᱚ ᱞᱟᱹᱭᱮᱫᱼᱟ᱾ ᱛᱚ ᱪᱮᱫ ᱟᱢ ᱯᱷᱟᱭᱫᱟᱢ ᱧᱮᱞ ᱧᱟᱢᱮᱫᱼᱟ? ᱤᱧ ᱧᱮᱞ ᱧᱟᱢ ᱠᱟᱜ ᱟᱹᱧ ᱡᱮ ᱱᱚᱣᱟ ᱚᱞᱪᱤᱠᱤ ᱯᱟᱲᱦᱟᱣ ᱛᱮ ᱟᱵᱚ ᱥᱟᱶᱛᱟ ᱥᱮᱪᱮᱫ ᱵᱚᱱ ᱧᱟᱢᱟ᱾ ᱟᱨ ᱚᱞᱪᱤᱠᱤ ᱫᱚ ᱟᱹᱰᱤ, ᱵᱚᱞᱮ, ᱥᱟᱱᱛᱟᱲ ᱞᱟᱹᱜᱤᱫ ᱫᱚ ᱟᱹᱰᱤ ᱡᱟᱹᱨᱩᱲ ᱜᱮᱭᱟ᱾ ᱱᱚᱣᱟ ᱫᱚ ᱦᱚᱭ ᱫᱟᱜ ᱫᱟᱠᱟ ᱡᱮᱢᱚᱱ ᱞᱟᱹᱠᱛᱤ ᱜᱮᱭᱟ, ᱚᱱᱠᱟ ᱜᱮ ᱟᱵᱚ ᱞᱟᱹᱜᱤᱫ ᱦᱚᱸ ᱪᱤᱠᱤ ᱞᱟᱹᱠᱛᱤ ᱜᱮᱭᱟ᱾ ᱟᱨ ᱚᱞᱪᱤᱠᱤ ᱫᱚ ᱟᱵᱚ ᱵᱟᱧᱪᱟᱣ ᱛᱟᱦᱮᱱ ᱞᱟᱹᱜᱤᱫ ᱢᱤᱫ ᱢᱟᱨᱥᱟᱞ ᱰᱟᱦᱟᱨ ᱠᱟᱱᱟ᱾